ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞ ᱠᱟᱱ ᱥᱟᱱᱛᱷᱟᱞᱤ ᱞᱟᱭᱤᱵᱷ 24᱾ ᱛᱮᱦᱮᱧ ᱫᱚᱧ ᱞᱟᱹᱭ ᱵᱚᱱᱟ ᱡᱩᱞᱤᱭᱟᱥ ᱡᱚᱠᱮ ᱢᱩᱨᱢᱩᱣᱟᱜ, ᱡᱟᱦᱟᱸᱭ ᱫᱚ ᱟᱭᱢᱟ ᱯᱷᱩᱴᱟᱹᱱᱤ ᱪᱟᱹᱴᱠᱤ, ᱟᱭᱢᱟ ᱞᱮᱠᱟᱱᱟᱜ ᱥᱮᱨᱮᱧ ᱠᱟᱫᱟ, ᱦᱮᱸ ᱥᱮ ᱵᱟᱝ? ᱩᱱᱤ ᱵᱟᱨᱮ ᱛᱮᱵᱚᱱ ᱵᱟᱲᱟᱭᱟ ᱥᱮ ᱵᱟᱭᱳᱜᱨᱟᱯᱷᱤ ᱵᱚᱱ ᱵᱟᱲᱟᱭᱟ ᱱᱚᱣᱟ ᱵᱷᱤᱰᱤᱭᱳ, ᱵᱚᱞᱮ ᱱᱚᱣᱟ ᱵᱷᱤᱰᱤᱭᱳ ᱫᱟᱨᱟᱭ ᱛᱮ ᱤᱧ ᱵᱟᱲᱟᱭ ᱦᱚᱪᱚ ᱵᱚᱱᱟ ᱩᱱᱤ ᱫᱚ ᱚᱠᱟ ᱨᱮᱱ ᱠᱟᱱᱟᱭ ᱥᱮ ᱟᱨ ᱚᱠᱟ ᱤᱭᱟᱹ ᱨᱮᱱ ᱠᱟᱱᱟᱭ, ᱟᱭᱟᱜ ᱢᱚᱪᱟᱛᱮ ᱞᱟᱹᱭ ᱟᱸᱡᱚᱢ ᱵᱚᱱᱟ ᱟᱨ ᱪᱮᱫ ᱠᱚ ᱠᱩᱥᱤᱭᱟᱜᱼᱟ ᱟᱨ ᱥᱮ ᱚᱠᱟᱴᱟᱜ ᱥᱮᱨᱮᱧ ᱮ ᱠᱩᱥᱤᱭᱟᱜᱼᱟ, ᱚᱱᱟ ᱵᱚᱱ ᱵᱟᱲᱟᱭᱟ ᱱᱤᱭᱟᱹ ᱵᱷᱤᱰᱤᱭᱳ ᱨᱮ᱾ ᱮᱦᱚᱵ ᱠᱷᱚᱱ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱮ, ᱛᱚᱵᱮ ᱟᱹᱱᱤᱡ ᱯᱮ ᱵᱩᱡᱷᱟᱹᱣᱟ ᱡᱩᱞᱤᱭᱟᱥ ᱡᱚᱠᱮ ᱢᱩᱨᱢᱩ ᱫᱚ ᱚᱠᱚᱭ ᱠᱟᱱᱟᱭ ᱥᱮ ᱪᱮᱫ ᱮ ᱪᱤᱠᱟᱹᱭᱮᱫᱟ ᱟᱨ ᱱᱤᱛᱚᱜ ᱦᱚᱸ ᱚᱠᱟᱨᱮ ᱢᱮᱱᱟᱭ ᱠᱟᱫᱮᱭᱟ᱾ ᱴᱷᱤᱠ ᱜᱮᱭᱟ ᱜᱟᱛᱮ ᱠᱚ, ᱱᱤᱭᱟᱹ ᱵᱷᱤᱰᱤᱭᱳ ᱱᱚᱰᱮ ᱠᱷᱚᱡ ᱱᱚᱰᱮ ᱫᱷᱟᱹᱵᱤᱡ ᱧᱮᱞ ᱛᱟᱵᱚᱱ ᱯᱮ᱾ ᱪᱚᱞᱚ ᱛᱚᱵᱮ ᱵᱚᱱ ᱧᱮᱞ ᱠᱟᱜ ᱛᱟᱭ ᱜᱮ ᱩᱱᱤᱭᱟᱜ ᱰᱤᱴᱮᱞᱥ᱾ ᱡᱚᱛᱚ ᱠᱷᱚᱱ ᱞᱟᱦᱟ ᱤᱧ ᱥᱮᱫ ᱠᱷᱚᱱ ᱟᱹᱰᱤ ᱜᱩᱱ ᱢᱟᱱᱟᱣ ᱡᱚᱦᱟᱨ ᱤᱧ ᱮᱢᱟ ᱯᱮ ᱠᱟᱱᱟ᱾ ᱟᱨ ᱤᱧᱟᱹᱜ ᱧᱩᱛᱩᱢ ᱫᱚ ᱦᱩᱭᱱᱟ ᱡᱩᱞᱤᱭᱟᱥ ᱡᱚᱟᱠᱤᱢ ᱢᱩᱨᱢᱩ᱾ ᱟᱫᱚ ᱱᱤᱭᱟᱹ ᱡᱩᱞᱤᱭᱟᱥ ᱡᱚᱟᱠᱤᱢ ᱢᱩᱨᱢᱩ ᱫᱚ ᱟᱹᱰᱤ ᱞᱟᱢᱵᱟ ᱜᱮ ᱯᱨᱚᱱᱟᱣᱩᱱᱥᱚᱜᱼᱟ, ᱚᱱᱟ ᱤᱭᱟᱹᱛᱮ ᱮᱡ ᱡᱩᱞᱤᱭᱟᱥ ᱢᱩᱨᱢᱩ ᱠᱚ ᱵᱟᱲᱟᱭᱟ ᱡᱚᱛᱚ ᱦᱚᱲ᱾ ᱟᱨ ᱤᱧᱟᱹᱜ ᱡᱚᱱᱚᱢ ᱚᱲᱟᱜ ᱫᱚ ᱠᱟᱱᱟ ᱥᱟᱜᱵᱟᱲᱦᱤ, ᱫᱩᱢᱠᱟ ᱵᱞᱚᱠ, ᱫᱩᱢᱠᱟ ᱯᱨᱚᱠᱷᱚᱸᱰ, ᱫᱩᱢᱠᱟ ᱡᱤᱞᱟ, ᱥᱴᱮᱴ ᱡᱷᱟᱲᱠᱷᱚᱸᱰ᱾ ᱟᱨ ᱤᱧ ᱱᱤᱛᱚᱜ ᱠᱟᱨᱮᱱᱴᱞᱤ ᱫᱚ ᱱᱤᱛᱚᱜ ᱫᱚ ᱤᱧ ᱫᱚ ᱠᱳᱞᱠᱟᱛᱟ ᱨᱮ ᱢᱤᱱᱟᱹᱧᱟ᱾ ᱤᱧᱟᱹᱜ ᱢᱟᱥᱴᱟᱨᱥ ᱤᱧ ᱠᱚᱢᱯᱞᱤᱴ ᱫᱟ ᱚᱸᱰᱮ ᱠᱷᱚᱱ, ᱥᱮᱱᱴ ᱡᱮᱵᱤᱭᱟᱨᱥ ᱠᱳᱞᱠᱟᱛᱟ ᱠᱷᱚᱱ᱾ ᱟᱨ ᱱᱩᱭ ᱡᱩᱞᱤᱭᱟᱥ ᱡᱚᱠᱮ ᱢᱩᱨᱢᱩ ᱫᱚ ᱱᱚᱣᱟ ᱥᱟᱱᱛᱟᱞᱤ ᱤᱱᱰᱟᱥᱴᱨᱤ ᱨᱮ ᱛᱤᱥᱮ ᱵᱚᱞᱚ ᱞᱮᱱᱟ ᱟᱨ ᱥᱮ ᱪᱮᱫ ᱞᱮᱠᱟᱛᱮ ᱵᱚᱞᱚ ᱞᱮᱱᱟ, ᱚᱱᱟ ᱵᱟᱨᱮ ᱵᱚᱱ ᱱᱚᱣᱟ ᱞᱟᱦᱟ ᱥᱮᱫ ᱵᱚᱱ ᱧᱮᱞᱟ᱾ ᱟᱨ ᱱᱤᱭᱟᱹ ᱫᱚ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞᱟ, ᱛᱚᱵᱮ ᱟᱱᱟᱜ ᱯᱮ ᱵᱩᱡᱷᱟᱹᱣᱟ᱾ ᱪᱚᱞᱚ ᱛᱚᱵᱮ ᱵᱚᱱ ᱧᱮᱞ ᱠᱟᱜ ᱜᱮ ᱛᱤᱥᱮ ᱦᱮᱡ ᱞᱮᱱᱟ ᱟᱨ ᱥᱤᱝᱜᱟᱨ ᱨᱮ ᱪᱮᱫ ᱞᱮᱠᱟ ᱪᱟᱱᱥ ᱮ ᱧᱟᱢ ᱠᱮᱫᱟ, ᱚᱱᱟ ᱵᱟᱨᱮ ᱛᱮᱵᱚᱱ ᱵᱟᱰᱟᱭᱟ᱾ ᱤᱧᱟᱹᱜ ᱦᱤᱡᱩᱜ ᱱᱤᱭᱟᱹ ᱫᱚ ᱯᱟᱥᱮᱡ ᱤᱧ 2019 ᱨᱮ ᱤᱧ ᱥᱟᱱᱛᱟᱲᱤ ᱤᱱᱰᱟᱥᱴᱨᱤ ᱤᱧ ᱵᱚᱞᱮᱧ ᱵᱚᱞᱚ ᱞᱮᱱᱟ, ᱦᱮᱸ᱾ 2019 ᱡᱟᱱᱩᱣᱟᱨᱤ ᱨᱮ᱾ ᱦᱮᱸ᱾ ᱟᱫᱚ ᱠᱟᱛᱷᱟ ᱫᱚ ᱦᱩᱭᱩᱜ ᱠᱟᱱᱟ ᱠᱤ ᱚᱱᱟ ᱠᱷᱚᱱ ᱞᱟᱦᱟ ᱫᱚ ᱤᱧᱟᱹᱜ ᱴᱚᱱ ᱫᱚ ᱟᱹᱰᱤ ᱡᱟᱹᱥᱛᱤ, ᱪᱮᱫᱟᱜ ᱡᱮ ᱤᱧᱟᱹᱜ ᱤᱱᱴᱟᱨᱮᱥᱴ ᱛᱟᱦᱮᱸ ᱠᱟᱱᱟ ᱢᱤᱭᱩᱡᱤᱠ ᱨᱮ ᱞᱟᱦᱟ ᱠᱷᱚᱱ ᱜᱮ, ᱟᱨ ᱥᱠᱩᱞ ᱨᱮᱦᱚᱸ ᱟᱹᱰᱤ ᱡᱟᱹᱥᱛᱤ ᱵᱚᱞᱮ ᱥᱮᱨᱮᱧ᱾ ᱢᱤᱭᱩᱡᱤᱠ ᱨᱮ ᱟᱹᱰᱤ ᱤᱱᱴᱟᱨᱮᱥᱴ ᱛᱟᱦᱮᱸ ᱠᱟᱱ ᱛᱟᱭᱟ, ᱥᱮ ᱟᱨ ᱡᱟᱦᱟᱸ ᱥᱠᱩᱞ ᱠᱚᱨᱮ ᱦᱚᱸ ᱯᱨᱳᱜᱨᱟᱢ ᱦᱩᱭᱩᱜ ᱠᱟᱱ ᱛᱟᱦᱮᱸᱜᱼᱟ, ᱚᱱᱟ ᱠᱚᱨᱮ ᱦᱚᱸ ᱥᱮᱨᱮᱧ ᱵᱟᱲᱟᱭ ᱠᱟᱱ ᱛᱟᱦᱮᱸᱜᱼᱟ, ᱦᱮᱸ ᱥᱮ ᱵᱟᱝ? ᱟᱨ ᱟᱵᱚ ᱱᱮᱛᱟᱨ ᱨᱮᱱ ᱮᱠᱫᱚᱢ ᱢᱟᱦᱟᱥᱚᱭ ᱠᱚᱠᱚ ᱢᱮᱛᱟ ᱵᱚᱱᱟ, ᱛᱚ ᱥᱮᱨᱮᱧ ᱮᱠᱫᱚᱢ ᱵᱚᱱ ᱞᱟᱡᱟᱣ ᱜᱚᱡᱚᱜᱼᱟ, ᱢᱚᱪᱟ ᱵᱚᱱ ᱮᱥᱮᱫ ᱜᱚᱫᱟ, ᱦᱮᱸ ᱥᱮ ᱵᱟᱝ? ᱟᱫᱚ ᱚᱱᱠᱟ ᱫᱚ ᱵᱟᱝ, ᱱᱚᱝᱠᱟ ᱩᱱᱤ ᱧᱮᱞᱮ ᱛᱟᱵᱚᱱ ᱯᱮᱥᱮ, ᱡᱩᱞᱤᱭᱟᱥ ᱡᱚᱠᱮᱛ ᱫᱟ, ᱩᱱᱤ ᱧᱮᱞ ᱯᱮ, ᱥᱠᱩᱞ ᱨᱮ ᱥᱮᱨᱮᱧ ᱵᱟᱲᱟᱭᱮᱫ ᱠᱟᱱ ᱛᱟᱦᱮᱸᱫ ᱥᱮ ᱯᱨᱳᱜᱨᱟᱢ ᱨᱮᱦᱚᱸ ᱞᱟᱦᱟ ᱵᱟᱲᱟᱭ ᱠᱟᱱ ᱛᱟᱦᱮᱸᱫ, ᱚᱱᱟᱛᱮ ᱱᱩᱭ ᱫᱚ ᱱᱚᱜᱼᱚᱭ ᱥᱤᱝᱜᱟᱨ ᱨᱮ ᱧᱟᱢ ᱠᱮᱫᱟᱭ ᱥᱮ ᱟᱨ ᱟᱹᱰᱤ ᱢᱚᱡᱽ ᱢᱚᱡᱽ ᱥᱮᱨᱮᱧᱮ ᱚᱞ ᱫᱟᱲᱮᱭᱟᱜ ᱠᱟᱱᱟ᱾ ᱟᱨ ᱱᱤᱛᱚᱜ ᱦᱚᱸ ᱩᱱᱤᱭᱟᱜ ᱡᱟᱦᱟᱸᱴᱟᱜ ᱥᱮᱨᱮᱧ ᱠᱟᱜ, ᱡᱮᱭᱥᱮ ᱧᱮᱞᱚᱜ ᱠᱟᱱᱟᱢ ᱜᱤᱫᱽᱨᱟᱹ ᱨᱮ, ᱚᱱᱟ ᱦᱚᱸ ᱩᱱᱤ ᱜᱮ ᱥᱮᱨᱮᱧ ᱠᱟᱫᱟ᱾ ᱟᱨ ᱱᱚᱜᱼᱚᱭ ᱯᱷᱩᱴᱟᱹᱱᱤ ᱪᱟᱹᱴᱠᱤ, ᱟᱨᱦᱚᱸ ᱮᱢᱟᱱ ᱵᱟᱡᱟᱨ ᱫᱤᱥᱚᱢ, ᱚᱱᱟ ᱦᱚᱸ ᱩᱱᱤ ᱤᱭᱟᱹ ᱠᱟᱫᱟ, ᱟᱢ ᱢᱟ ᱵᱟᱡᱟᱨ ᱫᱤᱥᱚᱢ, ᱚᱱᱟ ᱦᱚᱸ ᱩᱱᱤ ᱜᱮ ᱥᱮᱨᱮᱧ ᱠᱟᱫᱟᱭ, ᱦᱮᱸ ᱥᱮ ᱵᱟᱝ? ᱟᱨ ᱱᱚᱝᱠᱟ ᱜᱮ ᱵᱚᱞᱮ ᱟᱵᱚ ᱠᱚᱦᱚᱸ ᱪᱮᱥᱴᱟᱭ ᱦᱩᱭᱩᱜ ᱛᱟᱵᱚᱱᱟ ᱡᱮᱢᱚᱱ ᱢᱚᱡᱽ ᱛᱮ ᱞᱟᱦᱟᱜ ᱞᱟᱹᱜᱤᱫ᱾ ᱟᱨ ᱱᱚᱝᱠᱟ ᱜᱮᱵᱚᱱ ᱟᱵᱚ ᱦᱚᱸᱵᱚᱱ ᱥᱤᱝᱜᱟᱨ ᱵᱚᱱ ᱵᱮᱱᱟᱣ ᱫᱟᱲᱮᱭᱟᱜᱼᱟ ᱠᱳᱥᱤᱥ ᱞᱮᱠᱷᱟᱡ ᱫᱚᱵᱚᱱ᱾ ᱴᱷᱤᱠ ᱜᱮᱭᱟ, ᱟᱨᱦᱚᱸ ᱞᱟᱦᱟ ᱥᱮᱫ ᱵᱚᱱ ᱧᱮᱞ ᱠᱟᱜ ᱜᱮ᱾ ᱪᱮᱫ ᱞᱮᱠᱟ? ᱦᱮᱸ, ᱟᱫᱚ ᱚᱱᱟ ᱠᱚ ᱤᱭᱟᱹ ᱛᱮᱜᱮ ᱵᱚᱞᱮ ᱚᱱᱟ ᱫᱚ ᱢᱤᱫᱴᱮᱡ ᱵᱚᱦᱚᱜ ᱨᱮ ᱵᱚᱞᱚ ᱤᱫᱤᱭᱮᱱᱟ, ᱵᱚᱞᱚ ᱤᱫᱤᱭᱮᱱᱟ᱾ ᱟᱨ ᱚᱱᱟ ᱜᱮ ᱛᱷᱚᱲᱟ ᱜᱟᱱ ᱢᱚᱰᱟᱨᱱᱟᱭᱤᱡᱽ ᱠᱟᱛᱮ ᱥᱮ ᱚᱱᱟ ᱜᱮ ᱦᱟᱱᱛᱮ ᱱᱟᱛᱮ ᱠᱷᱚᱡ ᱵᱚᱞᱮ ᱢᱮᱥᱟᱞ ᱠᱟᱛᱮ ᱤᱧ ᱚᱠᱟᱴᱟᱜ ᱤᱧ ᱞᱤᱨᱤᱠᱥ ᱤᱧ ᱚᱞᱟ ᱛᱚ, ᱦᱮᱸ᱾ ᱚᱱᱟ ᱫᱚ ᱵᱚᱞᱮ ᱣᱟᱨᱰᱤᱝᱥ ᱠᱚ ᱚᱠᱟ ᱠᱷᱚᱱ ᱧᱟᱢ ᱮᱫᱟ, ᱚᱱᱟ ᱫᱚ ᱤᱧ ᱦᱟᱲᱟᱢᱵᱟ ᱥᱮᱫ ᱠᱷᱚᱡ ᱜᱤᱧ ᱧᱟᱢ ᱠᱟᱫᱟ᱾ ᱩᱱᱤ ᱥᱚᱸᱜᱮ ᱜᱮ ᱜᱟᱞᱢᱟᱨᱟᱣ ᱜᱟᱞᱢᱟᱨᱟᱣ ᱛᱮᱜᱮ ᱤᱧᱤᱧ ᱪᱮᱫ ᱠᱟᱫᱟ᱾ ᱡᱩᱞᱤᱭᱟᱥ ᱡᱚᱠᱮᱛ ᱢᱩᱨᱢᱩ ᱫᱟᱭ ᱞᱟᱹᱭᱟᱫ ᱵᱚᱱᱟ, ᱤᱧ ᱦᱟᱲᱟᱢᱵᱟ ᱥᱮᱫ ᱠᱷᱚᱡ ᱦᱚᱸᱧ ᱧᱟᱢ ᱠᱟᱫᱟ, ᱦᱮᱸ ᱥᱮ ᱵᱟᱝ? ᱢᱮᱱᱠᱷᱟᱱ ᱟᱵᱚ ᱱᱮᱛᱟᱨ ᱨᱮᱱ ᱦᱟᱲᱟᱢ ᱦᱚᱲ ᱥᱟᱛᱮᱜ ᱜᱮ ᱵᱟᱵᱚᱱ ᱜᱟᱛᱮᱜ ᱠᱟᱱᱟ᱾ ᱢᱮᱱᱠᱷᱟᱱ ᱜᱟᱛᱮᱜ ᱦᱩᱭᱩᱜ ᱜᱮᱭᱟ᱾ ᱡᱩᱫᱤ ᱥᱮᱨᱮᱧ ᱮᱢ ᱟᱢᱮᱢ ᱪᱮᱫ ᱠᱷᱟᱡ ᱥᱮ ᱡᱟᱦᱟᱱᱟᱜ ᱥᱚᱜᱚᱭ ᱠᱚᱢ ᱪᱮᱫ ᱠᱷᱟᱡ ᱦᱚᱸ, ᱦᱟᱲᱟᱢ ᱦᱚᱲ ᱥᱟᱛᱮᱜ ᱫᱚ ᱟᱹᱰᱤ ᱡᱟᱹᱨᱩᱲ ᱜᱮᱭᱟ ᱜᱟᱛᱮᱜ, ᱵᱟᱠᱷᱟᱡ ᱟᱵᱚ ᱵᱟᱵᱚᱱ ᱪᱮᱫᱟ᱾ ᱟᱵᱚ ᱫᱚ ᱞᱟᱦᱟ ᱛᱮᱫᱚ ᱪᱮᱫ ᱠᱚ ᱠᱩᱫᱩᱢ ᱵᱟᱲᱟᱭᱮᱫ ᱠᱚ ᱛᱟᱦᱮᱸᱫ ᱠᱚ, ᱠᱩᱫᱩᱢ ᱵᱟᱲᱟᱭᱮᱫ ᱠᱟᱱ ᱛᱟᱦᱮᱸᱫ ᱠᱚ, ᱦᱮᱸ ᱥᱮ ᱵᱟᱝ? ᱟᱫᱚ ᱚᱠᱚᱭᱴᱟᱜ ᱠᱩᱫᱩᱢᱟᱭ? ᱱᱮᱛᱟᱨ ᱢᱟ ᱵᱟᱲᱟᱭ ᱜᱮᱭᱟᱵᱚᱱ, ᱢᱳᱵᱟᱭᱤᱞ, ᱡᱚᱛᱚ ᱛᱤᱨᱮ ᱢᱳᱵᱟᱭᱤᱞ ᱛᱟᱦᱮᱱᱟ᱾ ᱢᱳᱵᱟᱭᱤᱞ ᱦᱟᱛᱟᱣ ᱛᱚᱭ, ᱢᱳᱵᱟᱭᱤᱞ ᱤᱧ ᱧᱮᱞᱟ ᱟᱨ ᱠᱩᱫᱩᱢ ᱵᱟᱹᱧ ᱟᱸᱡᱚᱢᱟ᱾ ᱟᱨ ᱢᱳᱵᱟᱭᱤᱞ ᱛᱟᱦᱮᱱ ᱛᱤᱧ ᱠᱷᱟᱡ ᱢᱮᱫ ᱡᱟᱹᱯᱤᱫᱚᱜ ᱛᱤᱧᱟᱹ, ᱦᱮᱸ ᱥᱮ ᱵᱟᱝ? ᱚᱱᱠᱟ ᱜᱮᱠᱚ ᱠᱟᱹᱴᱤᱡ ᱠᱟᱹᱴᱤᱡ ᱜᱤᱫᱽᱨᱟᱹ, 12, 13, 15, 5 ᱥᱟᱞ ᱨᱮᱦᱚᱸ ᱠᱚ ᱚᱱᱠᱟᱭᱟ᱾ ᱜᱟᱱᱚᱜ ᱫᱚ ᱪᱮᱫ, ᱛᱤᱱᱟᱹᱜ ᱜᱟᱱᱚᱜᱼᱟ ᱢᱮᱱᱟᱜᱼᱟ ᱵᱟᱝ, ᱤᱧ ᱫᱚ ᱡᱚᱛᱚᱧ ᱡᱚᱢ ᱜᱮᱭᱟ᱾ ᱡᱚᱛᱚ ᱜᱮ, ᱦᱮᱸ᱾ ᱡᱚᱛᱚᱧ ᱡᱚᱢ ᱜᱮᱭᱟ᱾ ᱟᱵᱚ ᱦᱚᱲ ᱫᱚ ᱵᱚᱞᱮ ᱟᱵᱚ ᱪᱮᱫ ᱠᱚ ᱜᱟᱱᱚᱜᱼᱟ ᱡᱚᱛᱚ᱾ ᱥᱩᱠᱨᱤ ᱡᱤᱞ ᱮᱢ ᱢᱮᱱ ᱠᱮᱭᱟ, one of the favourite. ᱦᱮᱸ᱾ ᱡᱩᱞᱤᱭᱟᱥ ᱫᱟᱭ ᱞᱟᱹᱭᱟᱫ ᱵᱚᱱᱟ ᱵᱚᱞᱮ ᱪᱮᱫ ᱠᱚ ᱜᱟᱱᱚᱜᱼᱟ ᱦᱚᱲ ᱦᱚᱯᱚᱱ ᱫᱚ ᱟᱹᱫᱤᱵᱟᱹᱥᱤ ᱛᱟᱵᱚᱱ, ᱚᱱᱟᱭ ᱡᱚᱢᱟ, ᱵᱚᱞᱮ ᱡᱚᱢᱟ ᱩᱱᱤ, ᱦᱮᱸ ᱥᱮ ᱵᱟᱝ? ᱢᱮᱱ ᱠᱮᱫᱟᱭ, ᱚᱱᱟᱧ ᱡᱚᱢᱟ᱾ ᱟᱨ ᱟᱨ ᱚᱠᱟᱴᱟᱜ ᱵᱟᱝ ᱜᱟᱱᱚᱜ ᱫᱚ ᱮᱱᱛᱮᱫ ᱚᱱᱟ ᱫᱚ ᱵᱟᱝ ᱦᱩᱭᱩᱜᱼᱟ, ᱛᱚ ᱵᱟᱝ ᱥᱟᱦᱟᱜᱼᱟ, ᱦᱮᱸ ᱥᱮ ᱵᱟᱝ? ᱟᱨ ᱟᱵᱚ ᱟᱹᱫᱤᱵᱟᱹᱥᱤ ᱫᱚ ᱵᱚᱞᱮ ᱡᱚᱢ ᱫᱚ ᱦᱩᱭᱩᱜ ᱜᱮᱭᱟ, ᱢᱮᱱᱠᱷᱟᱱ ᱦᱟᱡᱟᱢᱚᱜᱼᱟ ᱛᱚᱵᱮ ᱟᱹᱱᱤᱡ ᱜᱮᱵᱚᱱ ᱦᱚᱲᱢᱚ ᱨᱮᱵᱚᱱ ᱟᱱᱴᱟᱣ ᱫᱟᱲᱮᱭᱟᱜᱼᱟ, ᱵᱟᱠᱷᱟᱡ ᱫᱚ ᱚᱱᱟ ᱫᱚ ᱩᱰᱩᱠᱚᱜᱼᱟ ᱛᱚ, ᱵᱟᱝ ᱥᱟᱦᱟᱜ ᱠᱷᱟᱡ ᱫᱚ ᱩᱰᱩᱠᱚᱜᱼᱟ᱾ ᱚᱱᱟᱛᱮ ᱩᱱᱤ ᱫᱚ ᱡᱚᱛᱚ ᱜᱮᱭ ᱥᱟᱦᱟᱣᱟ᱾ ᱚᱱᱟᱛᱮ ᱥᱩᱠᱨᱤ ᱡᱤᱞ ᱭᱟ ᱰᱟᱝᱨᱟ ᱡᱤᱞ ᱭᱟ ᱥᱤᱢ ᱡᱤᱞ, ᱵᱤᱞᱤ, ᱰᱤᱢ, ᱟᱱᱰᱟ, ᱪᱮᱫ ᱠᱚ, ᱚᱱᱟ ᱠᱚ ᱡᱚᱛᱚ ᱜᱮ ᱡᱚᱢ ᱜᱮᱭᱟ ᱩᱱᱤ ᱫᱚ, ᱠᱳᱭ ᱫᱤᱠᱠᱟᱛ ᱵᱟᱹᱱᱩᱜ ᱠᱟᱫᱟ᱾ ᱟᱨ ᱱᱤᱛᱚᱜ ᱫᱚᱵᱚᱱ ᱟᱸᱡᱚᱢᱟ ᱩᱱᱤ ᱪᱮᱫ ᱞᱮᱠᱟ ᱯᱷᱩᱴᱟᱹᱱᱤ ᱪᱟᱹᱴᱠᱤ ᱥᱮᱨᱮᱧ ᱟᱸᱡᱚᱢ ᱠᱮᱫᱟ ᱥᱴᱩᱰᱤᱭᱳ ᱵᱷᱟᱨᱡᱚᱱ ᱟᱨ ᱱᱤᱭᱟᱹ ᱵᱤᱱᱟᱹ ᱵᱷᱟᱨᱡᱚᱱ ᱨᱮ, ᱞᱳᱠᱟᱞ ᱮᱥᱮ ᱢᱚᱪᱟᱛᱮ᱾ ᱟᱨ ᱚᱱᱟ ᱥᱴᱩᱰᱤᱭᱳ ᱠᱩᱪ ᱨᱤᱢᱤᱠᱥ ᱠᱟᱛᱮ ᱠᱚ ᱤᱭᱟᱹ ᱠᱟᱫᱟ, ᱚᱱᱟ ᱢᱤᱣᱡᱤᱠ ᱠᱟᱛᱮ ᱚᱱᱟ ᱨᱮᱱᱟᱜ ᱵᱚᱱ ᱟᱸᱡᱚᱢ ᱮᱫᱟ ᱟᱵᱚ, ᱦᱮᱸ ᱥᱮ ᱵᱟᱝ? ᱱᱤᱛᱚᱜ ᱫᱚ ᱤᱭᱟᱹ ᱵᱚᱱ ᱟᱸᱡᱚᱢᱟ᱾ ᱟᱨ ᱱᱚᱣᱟ ᱵᱷᱤᱰᱤᱭᱳ ᱫᱚ ᱧᱮᱞ ᱛᱟᱵᱚᱱ ᱯᱮ ᱢᱩᱪᱟᱹᱫ ᱫᱷᱟᱹᱵᱤᱡ, ᱛᱚᱵᱮ ᱟᱱᱟᱜ ᱯᱮ ᱵᱩᱡᱷᱟᱹᱣᱟ ᱪᱮᱫ ᱞᱮᱠᱟ ᱥᱮᱨᱮᱧᱟ ᱩᱱᱤ ᱢᱚᱪᱟᱛᱮ ᱱᱚᱣᱟ ᱠᱚ᱾ ᱪᱚᱞᱚ ᱵᱚᱱ ᱧᱮᱞ ᱠᱟᱜ ᱜᱮ᱾ ᱯᱷᱩᱴᱟᱹᱱᱤ ᱪᱟᱹᱴᱠᱤ ᱦᱚᱨᱚᱜ ᱠᱟᱛᱮ ᱠᱩᱞᱦᱤ ᱠᱚᱨᱮ, ᱠᱩᱞᱦᱤ ᱠᱚᱨᱮᱢ ᱫᱟᱬᱟ ᱵᱟᱲᱟᱭᱟ᱾ ᱯᱷᱩᱴᱟᱹᱱᱤ ᱪᱟᱹᱴᱠᱤ ᱦᱚᱨᱚᱜ ᱠᱟᱛᱮ ᱠᱩᱞᱦᱤ ᱠᱚᱨᱮ, ᱠᱩᱞᱦᱤ ᱠᱚᱨᱮᱢ ᱫᱟᱬᱟ ᱵᱟᱲᱟᱭᱟ᱾ ᱟᱢ ᱧᱮᱞᱛᱮ ᱫᱟᱭᱱᱟ ᱠᱩᱰᱟᱹᱢ ᱥᱟᱹᱛᱤ ᱠᱚᱲᱟ ᱠᱚᱠᱚ ᱪᱟᱯᱟ ᱵᱟᱲᱟᱭᱟ᱾ ᱟᱢ ᱧᱮᱞᱛᱮ ᱫᱟᱭᱱᱟ ᱠᱩᱰᱟᱹᱢ ᱥᱟᱹᱛᱤ ᱠᱚᱲᱟ ᱠᱚᱠᱚ ᱪᱟᱯᱟ ᱵᱟᱲᱟᱭᱟ᱾ ᱯᱷᱩᱴᱟᱹᱱᱤ ᱪᱟᱹᱴᱠᱤ ᱦᱚᱨᱚᱜ ᱠᱟᱛᱮ ᱠᱩᱞᱦᱤ ᱠᱚᱨᱮ, ᱠᱩᱞᱦᱤ ᱠᱚᱨᱮᱢ ᱫᱟᱬᱟ ᱵᱟᱲᱟᱭᱟ᱾ ᱯᱷᱩᱴᱟᱹᱱᱤ ᱪᱟᱹᱴᱠᱤ ᱦᱚᱨᱚᱜ ᱠᱟᱛᱮ ᱠᱩᱞᱦᱤ ᱠᱚᱨᱮ, ᱠᱩᱞᱦᱤ ᱠᱚᱨᱮᱢ ᱫᱟᱬᱟ ᱵᱟᱲᱟᱭᱟ᱾ ᱟᱢ ᱧᱮᱞᱛᱮ ᱫᱟᱭᱱᱟ ᱠᱩᱰᱟᱹᱢ ᱥᱟᱹᱛᱤ ᱠᱚᱲᱟ ᱠᱚᱠᱚ ᱪᱟᱯᱟ ᱵᱟᱲᱟᱭᱟ᱾ ᱟᱢ ᱧᱮᱞᱛᱮ ᱫᱟᱭᱱᱟ ᱠᱩᱰᱟᱹᱢ ᱥᱟᱹᱛᱤ ᱠᱚᱲᱟ ᱠᱚᱠᱚ ᱪᱟᱯᱟ ᱵᱟᱲᱟᱭᱟ᱾ ᱥᱟᱨ ᱥᱚᱡᱷᱮ ᱩᱵ ᱦᱚᱸ ᱡᱟᱹᱲᱤ ᱞᱮᱠᱟ, ᱡᱟᱹᱲᱤ ᱞᱮᱠᱟᱢ ᱴᱚᱲᱟᱝ ᱵᱟᱲᱟᱭᱟ᱾ ᱥᱟᱨ ᱥᱚᱡᱷᱮ ᱩᱵ ᱦᱚᱸ ᱡᱟᱹᱲᱤ ᱞᱮᱠᱟ, ᱡᱟᱹᱲᱤ ᱞᱮᱠᱟᱢ ᱴᱚᱲᱟᱝ ᱵᱟᱲᱟᱭᱟ᱾ ᱴᱷᱤᱠ ᱜᱮᱭᱟ ᱜᱟᱛᱮ ᱠᱚ, ᱱᱚᱜᱼᱚᱭ ᱰᱮᱱᱤᱥ ᱫᱟ ᱟᱨ ᱡᱩᱞᱤᱭᱟᱥ ᱫᱟ ᱛᱟᱹᱠᱤᱱᱟᱜ ᱯᱨᱳᱜᱨᱟᱢ ᱵᱚᱱ ᱧᱮᱞ ᱠᱮᱫᱟ, ᱥᱮ ᱩᱱᱠᱤᱱ ᱠᱤᱱ, ᱩᱱᱤ ᱦᱚᱸ ᱢᱮᱱᱟᱭ ᱠᱮᱫᱮᱭᱟ ᱥᱟᱶᱛᱮ, ᱚᱱᱟᱛᱮ ᱵᱟᱱᱟ ᱦᱚᱲ ᱜᱮ ᱟᱹᱰᱤ ᱠᱟᱡᱟᱠ ᱜᱮ ᱥᱟᱨᱦᱟᱣᱮᱫ ᱠᱤᱱᱟ᱾ ᱟᱸᱡᱚᱢᱟᱜ ᱵᱚᱱᱟᱭ ᱟᱭᱟᱜ ᱢᱚᱪᱟ ᱠᱷᱚᱱ, ᱡᱟᱦᱟᱸ ᱥᱴᱩᱰᱤᱭᱳ ᱵᱷᱟᱨᱡᱚᱱ ᱢᱟᱵᱚᱱ ᱟᱸᱡᱚᱢ ᱠᱟᱜ ᱜᱮ, ᱦᱮᱸ ᱥᱮ ᱵᱟᱝ? ᱟᱨ ᱥᱮ ᱵᱷᱤᱰᱤᱭᱳ ᱦᱚᱸᱵᱚᱱ ᱧᱮᱞ ᱠᱟᱜ ᱜᱮ, ᱟᱭᱟᱜ ᱢᱚᱪᱟ ᱠᱷᱚᱱ ᱟᱸᱡᱚᱢᱟᱜ ᱵᱚᱱᱟᱭ᱾ ᱟᱨ ᱰᱮᱱᱤᱥ ᱫᱟᱣᱟᱜ ᱦᱚᱸ ᱢᱤᱫᱴᱮᱡ ᱤᱭᱩᱴᱩᱵᱽ ᱪᱮᱱᱮᱞ ᱢᱮᱱᱟᱜ ᱠᱟᱫᱟ, ᱯᱟᱹᱦᱤᱞ ᱠᱷᱚᱵᱚᱨ, ᱚᱱᱟ ᱦᱚᱸ ᱡᱩᱫᱤ ᱟᱯᱮ ᱯᱮ, ᱚᱱᱟ ᱨᱮᱦᱚᱸ ᱢᱚᱡᱽ ᱢᱚᱡᱽ ᱵᱷᱤᱰᱤᱭᱳ ᱜᱮ ᱦᱤᱡᱩᱜᱼᱟ, ᱚᱱᱟ ᱦᱚᱸ ᱥᱟᱵᱥᱠᱨᱟᱭᱤᱵ ᱠᱟᱛᱟᱵᱚᱱ ᱯᱮ᱾ ᱟᱨ ᱥᱟᱶᱛᱮ ᱱᱚᱣᱟ ᱞᱟᱭᱤᱵ 20 ᱦᱚᱸ ᱥᱟᱵᱥᱠᱨᱟᱭᱤᱵ ᱠᱟᱛᱟᱵᱚᱱ ᱯᱮ, ᱞᱟᱭᱤᱵ 24 ᱦᱚᱸ ᱥᱟᱵᱥᱠᱨᱟᱭᱤᱵ ᱠᱟᱛᱟᱵᱚᱱ ᱯᱮ᱾ ᱟᱨ ᱡᱩᱞᱤᱭᱟᱥ ᱫᱟᱣᱟᱜ ᱦᱚᱸ ᱪᱮᱱᱮᱞ ᱢᱮᱱᱟᱜ ᱠᱟᱫ ᱛᱟᱭ ᱜᱮᱭᱟ, ᱚᱱᱟ ᱦᱚᱸ ᱥᱟᱵᱥᱠᱨᱟᱭᱤᱵ ᱠᱟᱛᱟᱵᱚᱱ ᱯᱮ᱾ ᱡᱩᱞᱤᱭᱟᱥ ᱫᱟ, ᱡᱩᱞᱤᱭᱟᱥ ᱢᱩᱨᱢᱩ ᱯᱮ ᱚᱞ ᱞᱮᱠᱷᱟᱡ ᱜᱮ ᱩᱱᱤᱭᱟᱜ ᱡᱩᱞᱤᱭᱟᱥ ᱫᱟᱣᱟᱜ ᱪᱮᱱᱮᱞ ᱦᱚᱸ ᱦᱤᱡᱩᱜᱼᱟ᱾ ᱴᱷᱤᱠ ᱜᱮᱭᱟ ᱜᱟᱛᱮ ᱠᱚ, ᱥᱟᱱᱟᱢ ᱠᱚ ᱢᱩᱪᱟᱹᱫ ᱡᱚᱦᱟᱨ᱾